ᱥᱟᱨᱛᱷᱚᱯᱚᱨ ᱦᱚᱲ ᱫᱚ ᱛᱤᱥ ᱦᱚᱸ ᱵᱟᱢ ᱵᱩᱡᱷᱟᱹᱣ ᱦᱚᱪᱚ ᱫᱟᱲᱮᱭᱟᱠᱚᱣᱟ᱾ ᱩᱞᱴᱟᱹᱣ ᱛᱮ ᱟᱢ ᱜᱮ ᱵᱚᱨᱚᱝ ᱵᱟᱹᱲᱤᱡ ᱠᱚ ᱞᱮᱠᱷᱟ ᱢᱮᱭᱟ᱾ ᱫᱩᱞᱟᱹᱲ ᱞᱟᱹᱜᱤᱫ ᱦᱚᱲ ᱡᱚᱛᱚᱣᱟᱜ ᱠᱚ ᱦᱤᱲᱤᱧᱟ, ᱟᱨ ᱚᱱᱟ ᱫᱩᱞᱟᱹᱲ ᱢᱤᱫ ᱫᱤᱱ ᱦᱤᱰᱤᱨ ᱦᱤᱰᱤᱨᱮ ᱨᱟᱜ ᱦᱚᱪᱚ ᱢᱮᱭᱟ᱾ ᱱᱚᱣᱟ ᱠᱟᱱ ᱜᱮᱭᱟ ᱵᱚᱨᱛᱚᱢᱟᱱ ᱡᱩᱜᱽ᱾ ᱟᱨ ᱚᱠᱚᱭ ᱡᱟᱹᱥᱛᱤ ᱵᱚᱱ ᱫᱩᱞᱟᱹᱲ ᱠᱚᱣᱟ, ᱩᱱᱠᱩ ᱜᱮ ᱡᱟᱹᱥᱛᱤ ᱵᱚᱱ ᱯᱟᱹᱛᱭᱟᱹᱣ ᱟᱠᱚᱣᱟ᱾ ᱟᱨ ᱢᱤᱫ ᱫᱤᱱ ᱩᱱᱠᱩ ᱜᱮ ᱡᱟᱹᱥᱛᱤ ᱫᱩᱠ ᱠᱚ ᱮᱢᱟᱣᱟᱵᱚᱱᱟ᱾ ᱯᱟᱹᱦᱤᱞ ᱫᱚ ᱫᱩᱞᱟᱹᱲ ᱞᱟᱹᱜᱤᱫ ᱢᱚᱱᱮ ᱞᱟᱜᱟᱜ ᱠᱟᱱ ᱛᱟᱦᱮᱸ, ᱟᱨ ᱱᱤᱛᱚᱜ ᱡᱳᱜᱽᱜᱚᱛᱟ ᱞᱟᱜᱟᱜ ᱠᱟᱱᱟ᱾ ᱪᱮᱦᱨᱟ ᱫᱚ ᱪᱮᱫ ᱦᱚᱸ ᱵᱟᱝ ᱠᱟᱱᱟ᱾ ᱟᱢ ᱚᱠᱚᱭ ᱡᱟᱹᱥᱛᱤᱢ ᱫᱩᱞᱟᱹᱲᱮᱭᱟ, ᱩᱱᱤ ᱜᱮ ᱩᱱᱟᱹᱜ ᱪᱮᱦᱨᱟᱢ ᱢᱚᱱᱮᱭᱮᱭᱟ, ᱪᱟᱦᱮ ᱩᱱᱤ ᱡᱟᱦᱟᱸ ᱞᱮᱠᱟ ᱜᱮᱭ ᱧᱮᱞᱚᱜ᱾ ᱚᱠᱚᱭ ᱦᱚᱲ ᱛᱷᱚᱲᱟ ᱛᱮᱜᱮᱭ ᱨᱟᱹᱥᱠᱟᱹᱜᱼᱟ, ᱩᱱᱤ ᱦᱚᱲᱟᱜ ᱢᱚᱱᱮ ᱛᱷᱚᱲᱟ ᱛᱮᱜᱮ ᱨᱟᱹᱯᱩᱫᱚᱜ ᱛᱟᱭᱟ᱾ ᱡᱤᱭᱚᱱ ᱨᱮ ᱱᱚᱝᱠᱟᱱ ᱵᱚᱱᱫᱷᱩ ᱵᱮᱱᱟᱣᱮᱢ, ᱚᱠᱚᱭ ᱟᱹᱨᱥᱤ ᱟᱨ ᱜᱟᱛᱮ ᱩᱢᱩᱞ ᱞᱮᱠᱟᱭ ᱛᱟᱦᱮᱱᱟ᱾ ᱪᱮᱫᱟᱜ ᱥᱮ ᱟᱹᱨᱥᱤ ᱫᱚ ᱮᱲᱮ ᱪᱮᱦᱨᱟ ᱵᱟᱭ ᱩᱫᱩᱜ ᱟᱢᱟ, ᱟᱨ ᱜᱟᱛᱮ ᱩᱢᱩᱞ ᱟᱢ ᱛᱤᱥ ᱦᱚᱸ ᱵᱟᱭ ᱵᱟᱹᱜᱤᱭᱟᱢᱟ᱾ ᱟᱢᱨᱮᱱ ᱯᱨᱤᱭᱚ ᱦᱚᱲᱟᱜ ᱢᱚᱪᱟ ᱪᱮᱛᱟᱱ ᱨᱮ ᱵᱟᱭ ᱨᱚᱲ ᱫᱟᱲᱮᱭᱟᱢ ᱨᱮᱦᱚᱸ, ᱦᱟᱱᱟ ᱱᱟᱣᱟ ᱛᱮᱭ ᱵᱩᱡᱷᱟᱹᱣ ᱦᱚᱪᱚ ᱢᱮᱭᱟ ᱡᱮ ᱩᱱᱤ ᱟᱢ ᱥᱚᱸᱜᱮ ᱵᱟᱭ ᱛᱟᱦᱮᱱᱟ᱾ ᱢᱤᱫᱴᱮᱡ ᱟᱹᱰᱤ ᱥᱟᱹᱨᱤ ᱠᱟᱛᱷᱟ ᱢᱮᱱᱟᱜᱼᱟ, ᱡᱟᱨᱣᱟ ᱟᱠᱟᱫ ᱴᱟᱠᱟ ᱯᱟᱭᱥᱟ ᱦᱚᱸ ᱢᱤᱫ ᱫᱤᱱ ᱪᱟᱵᱟᱜᱼᱟ, ᱢᱮᱱᱠᱷᱟᱱ ᱡᱟᱨᱣᱟ ᱟᱠᱟᱫ ᱫᱩᱠ ᱫᱚ ᱛᱤᱥ ᱦᱚᱸ ᱵᱟᱝ ᱪᱟᱵᱟᱜᱼᱟ᱾ ᱥᱟᱺᱜᱤᱧ ᱠᱷᱚᱱᱟᱜ ᱦᱚᱲ ᱧᱮᱞ ᱴᱷᱤᱠ ᱟᱹᱰᱤ ᱟᱞᱜᱟ ᱜᱮᱭᱟ, ᱢᱮᱱᱠᱷᱟᱱ ᱵᱷᱤᱛᱨᱤ ᱠᱷᱚᱱᱟᱜ ᱧᱮᱞ ᱴᱷᱤᱠ ᱫᱚ ᱟᱹᱰᱤ ᱢᱩᱥᱠᱤᱞ ᱜᱮᱭᱟ᱾ ᱛᱚ ᱯᱷᱨᱮᱱᱰ, ᱱᱚᱣᱟ ᱠᱟᱛᱷᱟ ᱠᱚ ᱪᱮᱫ ᱞᱮᱠᱟ ᱯᱮ ᱟᱸᱡᱚᱢ ᱠᱮᱫᱟ, ᱚᱱᱟ ᱫᱚ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾